ᱤᱭᱩᱴᱩᱵᱽ ᱨᱮᱱ ᱥᱟᱱᱟᱢ ᱜᱟᱛᱮ ᱠᱚ ᱥᱟᱹᱜᱩᱱ ᱫᱟᱨᱟᱢ᱾ ᱛᱚ ᱱᱤᱛᱚᱜ ᱫᱚᱵᱚᱱ ᱯᱟᱲᱦᱟᱜ ᱟᱵᱚ ᱥᱮᱵᱚᱱ ᱜᱟᱞᱚᱪᱟ᱾ ᱚᱸᱰᱮ ᱡᱟᱦᱟᱸ ᱥᱟᱛᱟᱢ ᱢᱮᱱᱟᱜ ᱟᱠᱟᱫᱟ ᱡᱮ ᱛᱮᱞᱠᱩᱯᱤ ᱛᱩᱯᱩᱱᱟᱹᱭ ᱜᱷᱟᱴ᱾ ᱱᱚᱣᱟ ᱚᱱᱚᱞ ᱫᱚ ᱥᱟᱱᱛᱟᱞᱤ ᱜᱟᱱᱟᱝ ᱢᱟᱞᱟ ᱚᱱᱚᱞ ᱯᱩᱛᱷᱤ ᱠᱷᱚᱱᱟᱜ, ᱱᱚᱣᱟ ᱚᱱᱚᱞ ᱯᱩᱛᱷᱤ ᱫᱚᱭ ᱥᱟᱯᱲᱟᱣ ᱟᱠᱟᱫᱟ ᱰᱚᱠᱴᱚᱨ ᱫᱤᱜᱚᱢᱵᱚᱨ ᱦᱟᱸᱥᱫᱟ ᱜᱚᱢᱠᱮ᱾ ᱛᱚ ᱱᱚᱣᱟ ᱛᱮᱞᱠᱩᱯᱤ ᱛᱩᱯᱩᱱᱟᱹᱭ ᱜᱷᱟᱴ ᱫᱚ ᱢᱤᱫᱴᱟᱝ ᱚᱱᱚᱞ ᱠᱟᱱᱟ᱾ ᱟᱨ ᱱᱚᱣᱟ ᱚᱱᱚᱞ ᱫᱚ ᱵᱤᱮ ᱯᱷᱤᱯᱛᱷ ᱥᱮᱢᱤᱥᱴᱟᱨ ᱨᱮ ᱱᱚᱣᱟ ᱚᱱᱚᱞ ᱥᱮᱞᱮᱫ ᱢᱮᱱᱟᱜ ᱟᱠᱟᱫᱟ᱾ ᱚᱱᱟ ᱞᱮᱠᱟᱛᱮ ᱟᱨ ᱵᱟᱝᱠᱷᱟᱱ ᱡᱟᱦᱟᱸᱭ ᱜᱮ ᱥᱟᱱᱛᱟᱲ ᱯᱟᱹᱴᱷᱩᱣᱟᱹ ᱥᱮ ᱥᱟᱱᱛᱟᱲ ᱠᱟᱱᱟ ᱵᱚᱱ, ᱱᱚᱣᱟ ᱛᱮᱞᱠᱩᱯᱤ ᱛᱩᱯᱩᱱᱟᱹᱭ ᱜᱷᱟᱴ ᱤᱫᱤ ᱠᱟᱛᱮ ᱡᱟᱦᱟᱸᱭ ᱠᱚᱣᱟᱜ ᱵᱟᱰᱟᱭ ᱵᱟᱹᱱᱩᱜ ᱟᱠᱟᱫᱟ, ᱩᱱᱠᱩ ᱦᱚᱸ ᱱᱚᱣᱟ ᱚᱱᱚᱞ ᱯᱟᱲᱦᱟᱣ ᱛᱟᱞᱟᱛᱮ ᱟᱹᱰᱤ ᱫᱟᱢᱟᱱ ᱠᱟᱛᱷᱟ ᱠᱚ ᱵᱟᱰᱟᱭ ᱫᱟᱲᱮᱭᱟᱜᱼᱟ ᱯᱮ᱾ ᱥᱩᱫᱷᱩ ᱯᱟᱹᱴᱷᱩᱣᱟᱹ ᱮᱠᱞᱟ ᱫᱚ ᱵᱟᱝ, ᱯᱟᱹᱴᱷᱩᱣᱟᱹ ᱵᱟᱫᱮ ᱦᱚᱸ ᱡᱟᱦᱟᱸᱭ ᱟᱵᱚ ᱢᱮᱱᱟᱜ ᱟᱠᱟᱫ ᱵᱚᱱᱟ, ᱥᱟᱱᱟᱢ ᱠᱚ ᱱᱚᱣᱟ ᱵᱟᱰᱟᱭ ᱞᱟᱹᱠᱛᱤ ᱠᱟᱱ ᱛᱟᱵᱚᱱᱟ᱾ ᱛᱚ ᱱᱚᱣᱟ ᱪᱚᱞᱚ ᱛᱚᱵᱮ ᱵᱚᱱ ᱧᱮᱞ ᱞᱮᱜᱮ ᱪᱮᱫ ᱪᱮᱫ ᱞᱟᱹᱠᱛᱤᱭᱟᱱᱟᱜ ᱠᱟᱛᱷᱟ ᱥᱮ ᱪᱮᱫ ᱪᱮᱫ ᱫᱟᱢᱟᱱ ᱠᱟᱛᱷᱟ ᱠᱚ ᱱᱚᱰᱮ ᱱᱚᱣᱟ ᱚᱱᱚᱞ ᱛᱟᱞᱟᱨᱮ ᱚᱱᱚᱞᱤᱭᱟᱹᱭ ᱥᱟᱵ ᱨᱟᱠᱟᱵ ᱟᱠᱟᱫᱟ᱾ ᱛᱚ ᱢᱮᱱᱫᱟᱭ, ᱵᱷᱟᱨᱚᱛ ᱫᱤᱥᱚᱢ ᱛᱟᱞᱟᱨᱮ ᱟᱹᱰᱤᱜᱟᱱ ᱱᱟᱹᱭ ᱥᱮ ᱜᱟᱰᱟ ᱢᱮᱱᱟᱜᱼᱟ᱾ ᱱᱚᱣᱟ ᱱᱟᱹᱭ ᱥᱮ ᱜᱟᱰᱟ ᱠᱚ ᱫᱚ ᱵᱟᱨ ᱞᱮᱠᱟᱛᱮ ᱠᱚ ᱦᱟᱹᱴᱤᱧ ᱟᱠᱟᱫᱟ᱾ ᱢᱤᱫ ᱫᱚ ᱠᱚᱲᱟ ᱜᱟᱰᱟ ᱟᱨ ᱫᱚᱥᱟᱨᱟᱜ ᱫᱚ ᱠᱩᱲᱤ ᱜᱟᱰᱟ᱾ ᱛᱚ ᱵᱷᱟᱨᱚᱛ ᱫᱤᱥᱚᱢ ᱨᱮᱫᱚ ᱵᱟᱨᱭᱟ ᱜᱟᱰᱟ ᱜᱮ ᱠᱚᱲᱟ ᱜᱟᱰᱟ ᱢᱮᱱᱛᱮ ᱠᱚ ᱞᱮᱠᱷᱟ ᱧᱟᱢ ᱟᱠᱟᱫᱟ᱾ ᱚᱱᱠᱟᱱᱟᱜ ᱫᱚ ᱦᱩᱭᱩᱜ ᱠᱟᱱᱟ, ᱢᱤᱫ ᱫᱚ ᱡᱷᱟᱲᱠᱷᱚᱸᱰ ᱨᱮ ᱞᱤᱸᱡᱤᱱ ᱮᱦᱚᱵ ᱟᱠᱟᱱ ᱫᱟᱢᱳᱫᱚᱨ ᱱᱟᱹᱭ ᱟᱨ ᱫᱚᱥᱟᱨ ᱫᱚ ᱦᱩᱭᱩᱜ ᱠᱟᱱᱟ ᱟᱥᱟᱢ ᱨᱮ ᱞᱤᱸᱜᱤᱱ ᱠᱟᱱ ᱵᱨᱚᱦᱢᱚᱯᱩᱛᱨᱚ ᱜᱟᱰᱟ᱾ ᱱᱩᱠᱤᱱ ᱵᱟᱱᱟᱨ ᱜᱟᱰᱟ ᱟᱲᱮ ᱨᱮᱜᱮ ᱢᱮᱱᱟᱜ ᱟᱹᱰᱤ ᱧᱩᱛᱩᱢᱟᱱ ᱵᱟᱨᱭᱟ ᱵᱚᱸᱜᱟ ᱛᱷᱟᱱ᱾ ᱫᱟᱢᱳᱫᱚᱨ ᱱᱟᱹᱭ ᱟᱲᱮ ᱨᱮᱫᱚ ᱢᱮᱱᱟᱜᱼᱟ ᱛᱮᱞᱠᱩᱯᱤ ᱵᱟᱨᱱᱤ ᱜᱷᱟᱴ᱾ ᱟᱨ ᱨᱟᱡᱽ ᱨᱟᱯᱟᱜ ᱟᱨ ᱵᱨᱚᱦᱢᱚᱯᱩᱛᱨᱚ ᱱᱟᱹᱭ ᱟᱲᱮ ᱨᱮᱫᱚ ᱢᱮᱱᱟᱜᱼᱟ ᱠᱟᱢᱨᱩᱯ ᱟᱨ ᱠᱟᱢᱟᱠᱠᱷᱟ ᱢᱚᱱᱫᱤᱨ᱾ ᱛᱮᱞᱠᱩᱯᱤ ᱢᱮᱱ ᱞᱮᱠᱷᱟᱱ ᱥᱟᱱᱛᱟᱲ ᱥᱟᱶᱛᱟ ᱛᱟᱞᱟᱨᱮ ᱫᱚ ᱜᱚᱡ ᱜᱩᱨ ᱟᱠᱟᱱ ᱦᱚᱲ ᱠᱚᱣᱟᱜ ᱡᱟᱝ ᱵᱟᱦᱟ ᱛᱩᱯᱩᱱ ᱜᱷᱟᱴ ᱱᱟᱹᱭ ᱜᱮᱵᱚᱱ ᱦᱩᱫᱤᱥ ᱴᱷᱟᱹᱣᱠᱟᱹ ᱜᱚᱫᱟ᱾ ᱦᱚᱲᱟᱜ ᱡᱟᱝ ᱫᱚ ᱵᱟᱦᱟ ᱞᱮᱠᱟ ᱯᱩᱸᱰ ᱜᱮ ᱧᱮᱞᱚᱜ ᱛᱮ ᱡᱟᱝ ᱵᱟᱦᱟ᱾ ᱟᱨ ᱦᱚᱲᱟᱜ ᱡᱟᱝ ᱫᱚ ᱛᱤᱥ ᱦᱚᱸ ᱵᱟᱭ ᱦᱮᱸᱫᱮᱜᱼᱟ᱾ ᱦᱚᱲ ᱦᱚᱯᱚᱱ ᱫᱚ ᱵᱚᱦᱚᱜ ᱢᱚᱞᱚᱝ ᱨᱮᱱᱟᱜ ᱡᱟᱝ ᱜᱮ ᱦᱟᱣᱟᱨ ᱦᱟᱞᱟᱝ ᱠᱟᱛᱮᱫ ᱚᱱᱟ ᱛᱮᱞᱠᱩᱯᱤ ᱛᱩᱯᱩᱱ ᱱᱟᱹᱭ ᱨᱮᱠᱚ ᱵᱚᱦᱮᱞᱟ᱾ ᱫᱟᱢᱳᱫᱚᱨ ᱱᱟᱹᱭ ᱨᱮ ᱢᱮᱱᱟᱜ ᱛᱮᱞᱠᱩᱯᱤ ᱫᱚ ᱦᱚᱲ ᱦᱚᱯᱚᱱ ᱨᱤᱱ ᱟᱹᱰᱤᱜᱟᱱ ᱦᱚᱲ ᱜᱮᱠᱚ ᱧᱮᱞ ᱞᱮᱫ ᱜᱮᱭᱟ᱾ ᱟᱨ ᱵᱟᱠᱚ ᱧᱮᱞ ᱟᱠᱟᱫ ᱨᱮᱦᱚᱸ ᱱᱚᱣᱟ ᱫᱚᱠᱚ ᱵᱟᱰᱟᱭ ᱜᱮᱭᱟ, ᱱᱚᱣᱟ ᱴᱷᱟᱶ ᱨᱮᱫᱚ ᱡᱟᱝ ᱵᱟᱦᱟ ᱵᱚᱱ ᱛᱩᱯᱩᱭᱟ ᱢᱮᱱᱛᱮ᱾ ᱚᱱᱟ ᱛᱮᱜᱮ ᱛᱩᱯᱩᱱ ᱱᱟᱹᱭ ᱫᱚ ᱟᱹᱰᱤ ᱥᱮᱫᱟᱭ ᱛᱤᱱᱟᱹᱜ ᱫᱤᱱ ᱠᱷᱚᱱ ᱪᱚ ᱦᱟᱯᱲᱟᱢ ᱵᱤᱫᱟᱹᱞ ᱦᱟᱯᱲᱟᱢ ᱠᱷᱚᱱ ᱟᱵᱚᱨᱮᱱ ᱵᱚᱸᱜᱟ ᱟᱠᱟᱱ ᱦᱟᱯᱲᱟᱢ ᱠᱚᱣᱟᱜ ᱡᱟᱝ ᱵᱟᱦᱟ ᱛᱩᱯᱩᱱ ᱞᱟᱹᱜᱤᱫ ᱱᱚᱣᱟ ᱛᱮᱞᱠᱩᱯᱤ ᱨᱮᱭᱟᱜ ᱱᱟᱹᱭ ᱜᱷᱟᱴ ᱫᱚ ᱵᱚᱱ ᱦᱤᱨᱤ ᱤᱫᱤᱭᱮᱫ ᱜᱮ ᱠᱟᱱ ᱛᱟᱦᱮᱸ ᱠᱟᱱᱟ᱾ ᱛᱮᱞᱠᱩᱯᱤ ᱱᱟᱹᱭ ᱜᱷᱟᱴ ᱫᱚ ᱥᱟᱱᱛᱟᱲ ᱦᱚᱲ ᱦᱚᱯᱚᱱ ᱠᱚᱣᱟᱜ ᱫᱚ ᱢᱤᱫ ᱧᱩᱛᱩᱢᱟᱱ ᱥᱚᱱᱚᱛ ᱡᱟᱝ ᱵᱟᱦᱟ ᱛᱩᱯᱩ ᱜᱷᱟᱴ ᱠᱟᱱᱟ᱾ ᱢᱮᱱ ᱟᱠᱚ ᱥᱮᱫᱟᱭ ᱫᱚ ᱱᱚᱣᱟ ᱛᱮᱞᱠᱩᱯᱤ ᱫᱚ ᱪᱷᱳᱴᱳᱱᱟᱜᱽᱯᱩᱨ ᱫᱤᱥᱚᱢ ᱨᱮᱱᱟᱜ ᱢᱤᱫ ᱧᱩᱛᱩᱢᱟᱱ ᱱᱚᱜᱚᱨ ᱛᱟᱦᱮᱸ ᱠᱟᱱᱟ᱾ ᱚᱱᱟ ᱱᱟᱯᱟᱭ ᱱᱟᱯᱟᱭ ᱪᱮᱦᱨᱟ ᱟᱹᱰᱤ ᱩᱥᱩᱞ ᱩᱥᱩᱞ ᱯᱟᱠᱟ ᱫᱟᱞᱟᱱ ᱠᱚᱦᱚᱸ ᱛᱟᱦᱮᱸ ᱠᱟᱱᱟ᱾ ᱚᱱᱟ ᱠᱚᱫᱚ ᱚᱠᱟ ᱞᱮᱠᱟᱛᱮ ᱪᱚ ᱫᱷᱟᱥᱟᱣ ᱪᱟᱵᱟ ᱞᱮᱱᱟ, ᱮᱠᱮᱱ ᱥᱟᱨᱮᱡ ᱞᱮᱱᱟ ᱢᱤᱫ ᱤᱥᱤ ᱜᱟᱱ ᱢᱚᱱᱫᱤᱨ ᱟᱨ ᱚᱱᱟ ᱫᱚ 1902 ᱥᱟᱞ ᱦᱟᱹᱵᱤᱡ ᱛᱮ ᱫᱚ ᱥᱟᱨᱮᱡ ᱛᱟᱦᱮᱸ ᱞᱮᱱ 10 ᱜᱚᱴᱮᱡ ᱜᱟᱱ ᱜᱮ᱾ ᱚᱱᱟ ᱠᱚᱦᱚᱸ ᱫᱟᱢᱳᱫᱚᱨ ᱱᱟᱹᱭ ᱨᱮ ᱯᱟᱧᱪᱮᱛ ᱵᱩᱨᱩ ᱥᱩᱨ ᱨᱮ ᱵᱮᱱᱟᱣ ᱟᱠᱟᱱ ᱫᱟᱢᱳᱫᱚᱨ ᱵᱷᱮᱞᱤ ᱠᱚᱨᱯᱳᱨᱮᱥᱚᱱ ᱯᱟᱧᱪᱮᱛ ᱫᱟᱜ ᱛᱚᱯᱚᱞ ᱨᱮᱱᱟᱜ ᱫᱟᱜ ᱛᱮ ᱩᱱᱩᱢᱮᱱᱟ᱾ ᱱᱤᱛᱚᱜ ᱫᱚ ᱫᱟᱜ ᱟᱸᱡᱮᱫ ᱞᱮᱱᱠᱷᱟᱱ ᱩᱱᱩᱢ ᱟᱠᱟᱱ ᱢᱤᱫ ᱵᱟᱨ ᱢᱚᱱᱫᱤᱨ ᱨᱮᱭᱟᱜ ᱪᱩᱲᱟᱹ ᱛᱮᱫ ᱫᱚ ᱧᱮᱞ ᱧᱟᱢᱚᱜ ᱜᱮᱭᱟ᱾ ᱛᱮᱞᱠᱩᱯᱤ ᱱᱤᱛᱚᱜ ᱫᱚ ᱯᱚᱪᱷᱤᱢ ᱵᱟᱝᱞᱟ ᱨᱮᱱᱟᱜ ᱯᱩᱨᱩᱞᱤᱭᱟᱹ ᱡᱮᱞᱟ ᱨᱟᱹᱜᱷᱩᱱᱟᱛᱷ ᱱᱟᱜᱟᱨ ᱠᱷᱚᱱ ᱪᱟᱹᱞᱤᱭᱟᱢᱟ ᱟᱹᱛᱩ ᱦᱚᱨᱛᱮ ᱩᱛᱛᱚᱨ ᱱᱟᱠᱷᱟ 8 ᱠᱤᱢᱤ ᱥᱟᱺᱜᱤᱧ ᱨᱮ ᱢᱮᱱᱟᱜᱼᱟ᱾ ᱱᱤᱛᱚᱜ ᱛᱮᱞᱠᱩᱯᱤ ᱫᱟᱜ ᱫᱚ ᱫᱟᱜ ᱛᱮ ᱩᱱᱩᱢ ᱟᱠᱟᱱᱟ᱾ ᱫᱟᱜ ᱟᱸᱡᱮᱫ ᱞᱮᱱᱠᱷᱟᱱ ᱞᱚᱥᱚᱫ ᱟᱨ ᱵᱟᱹᱞᱤ ᱨᱮᱭᱟᱜ ᱪᱚᱨᱦᱟ ᱠᱚᱛᱮ ᱯᱮᱨᱮᱡ ᱠᱚᱜ ᱛᱮ ᱛᱟᱲᱟᱢ ᱨᱮᱦᱚᱸ ᱥᱮᱱᱚᱜ ᱫᱚ ᱟᱹᱰᱤᱜᱮ ᱟᱸᱴᱟ᱾ ᱚᱱᱟᱛᱮ ᱛᱮᱞᱠᱩᱯᱤ ᱧᱮᱞ ᱦᱚᱲ ᱠᱚᱫᱚ ᱪᱟᱹᱞᱤᱭᱟᱢᱟ ᱦᱟᱹᱵᱤᱡ ᱥᱮᱱ ᱥᱩᱨ ᱠᱟᱛᱮᱫ ᱜᱮ ᱚᱸᱰᱮᱱᱟᱜ ᱧᱮᱧᱮᱞ ᱟᱸᱥ ᱥᱮ ᱛᱮᱛᱟᱝ ᱫᱚᱠᱚ ᱢᱮᱴᱟᱣᱮᱫ ᱛᱟᱠᱚᱣᱟ᱾ ᱱᱩᱱᱟᱹᱜ ᱢᱟᱨᱟᱝ ᱢᱚᱦᱚᱛᱟᱱ ᱵᱚᱸᱜᱟ ᱛᱷᱟᱱ ᱦᱚᱲᱟᱜ ᱢᱮᱫ ᱥᱟᱢᱟᱝ ᱠᱷᱚᱱ ᱡᱟᱭᱡᱩᱜᱽ ᱦᱟᱹᱵᱤᱡ ᱫᱟᱱᱟᱝ ᱩᱛᱟᱹᱨ ᱮᱱᱟ ᱟᱨ ᱥᱟᱱᱛᱟᱲ ᱥᱟᱶᱛᱟ ᱥᱟᱶᱦᱮᱫ ᱱᱟᱜᱟᱢ ᱨᱮ ᱠᱚᱨᱮ ᱠᱷᱚᱱ ᱦᱚᱸ ᱮᱴᱟᱜ ᱢᱮᱴᱟᱜ ᱮᱦᱚᱵ ᱟᱠᱟᱱᱟ᱾ ᱥᱟᱶᱛᱮ ᱡᱮᱜᱮᱛ ᱨᱮᱱᱟᱜ ᱥᱚᱥᱱᱚᱜ ᱠᱷᱚᱱ ᱦᱚᱸ ᱢᱤᱫ ᱫᱤᱱ ᱫᱚ ᱢᱮᱴᱟᱣ ᱩᱛᱟᱹᱨᱚᱜᱼᱟ᱾ ᱫᱟᱢᱳᱫᱚᱨ ᱱᱟᱹᱭ ᱫᱚ ᱡᱟᱱᱟᱢ ᱟᱠᱟᱱᱟ ᱠᱷᱟᱢᱨᱟᱯᱟᱹᱛ ᱵᱩᱨᱩ ᱡᱷᱟᱨᱱᱟ ᱠᱩᱪᱤᱛ ᱠᱚᱪᱟ ᱠᱷᱚᱱ᱾ ᱡᱟᱦᱟᱸ ᱫᱚ ᱢᱮᱱᱟᱜ ᱡᱷᱟᱲᱠᱷᱚᱸᱰ ᱫᱤᱥᱚᱢ ᱨᱮᱱᱟᱜ ᱯᱟᱢᱟᱞᱩ ᱡᱮᱞᱟ ᱨᱮᱱᱟᱜ ᱴᱚᱨᱤ ᱵᱟᱡᱟᱨ ᱥᱩᱨ ᱵᱩᱨᱩ ᱯᱷᱮᱰ ᱠᱷᱚᱱ᱾ ᱱᱚᱣᱟ ᱥᱚᱱᱚᱛ ᱱᱟᱹᱭ ᱜᱟᱰᱟ ᱜᱷᱟᱴ ᱨᱮ ᱡᱟᱝ ᱵᱟᱦᱟ ᱛᱩᱯᱩ ᱞᱮᱠᱷᱟᱱ ᱥᱮ ᱵᱚᱦᱮᱞ ᱞᱮᱠᱷᱟᱱ ᱜᱚᱡ ᱜᱩᱨ ᱟᱠᱟᱱ ᱚᱲᱟᱜ ᱨᱤᱱ ᱦᱚᱲ ᱠᱚ ᱮᱢ ᱱᱟᱲᱠᱟ ᱞᱮᱱᱠᱷᱟᱱ ᱥᱩᱥᱟᱹᱨ ᱢᱟᱨᱥᱟᱞ ᱠᱟᱛᱮᱫ ᱠᱚ ᱥᱟᱶᱛᱟ ᱛᱟᱞᱟᱜᱼᱟ ᱟᱨ ᱜᱚᱡ ᱜᱩᱨ ᱟᱠᱟᱱ ᱦᱚᱲ ᱦᱚᱸᱭ ᱵᱚᱸᱜᱟ ᱛᱟᱞᱟᱜᱼᱟ᱾ ᱚᱱᱟ ᱛᱮᱠᱚ ᱢᱮᱱᱟ, ᱩᱱᱤ ᱦᱚᱲ ᱫᱚᱭ ᱵᱚᱸᱜᱟ ᱮᱱᱟ, ᱜᱚᱡ ᱮᱱᱟᱭ ᱢᱮᱱᱛᱮ ᱫᱚ ᱵᱟᱠᱚ ᱢᱮᱱᱟ᱾ ᱛᱤᱱᱟᱹᱜ ᱦᱟᱯᱲᱟᱢ ᱠᱚᱣᱟᱜ ᱡᱟᱝ ᱵᱟᱦᱟ ᱛᱩᱯᱩ ᱥᱮ ᱟᱹᱛᱩ ᱟᱠᱟᱱᱟ ᱱᱟᱹᱭ ᱨᱮᱱᱟᱜ ᱞᱮᱠᱷᱟ ᱡᱚᱠᱷᱟ ᱫᱚ ᱯᱟᱞᱮᱱ ᱱᱩᱭ ᱫᱟᱢᱳᱫᱚᱨ ᱱᱟᱹᱭ ᱜᱮᱭ ᱞᱟᱹᱭ ᱫᱟᱲᱮᱭᱟᱜᱼᱟ᱾ ᱟᱨ ᱛᱤᱥ ᱠᱷᱚᱱᱟᱜ ᱛᱩᱯᱩ ᱟᱹᱜᱩ ᱠᱟᱱᱟ, ᱱᱚᱣᱟ ᱠᱟᱛᱷᱟ ᱫᱚ ᱱᱟᱹᱭ ᱜᱟᱰᱟ ᱜᱷᱟᱴ ᱨᱮᱱᱟᱜ ᱜᱤᱛᱤᱞ ᱟᱨ ᱞᱚᱥᱚᱫ ᱵᱚᱱ ᱟᱸᱡᱽᱞᱮ ᱨᱟᱠᱟᱵ ᱞᱮᱠᱷᱟᱱ ᱥᱮᱫᱟᱭ ᱦᱟᱯᱲᱟᱢ ᱠᱚᱣᱟᱜ ᱠᱟᱛᱷᱟᱭ ᱞᱟᱹᱭ ᱫᱟᱲᱮᱭᱟᱜᱼᱟ᱾ ᱟᱵᱚ ᱫᱚ ᱩᱱᱠᱩ ᱦᱟᱯᱲᱟᱢ ᱠᱚᱣᱟᱜ ᱦᱚᱨ ᱰᱟᱦᱟᱨ ᱛᱮᱜᱮ ᱵᱚᱱ ᱦᱤᱡᱩᱜ ᱥᱮᱱᱚᱜ ᱠᱟᱱᱟ᱾ ᱚᱱᱟ ᱛᱩᱯᱩ ᱱᱟᱹᱭ ᱜᱟᱰᱟ ᱜᱷᱟᱴ ᱥᱮᱫ ᱜᱮ ᱱᱮᱛᱟᱨ ᱢᱟ ᱱᱟᱣᱟ ᱛᱮᱞᱠᱩᱯᱤ ᱵᱟᱨᱱᱤ ᱜᱷᱟᱴ ᱛᱮᱢᱟ ᱚᱠᱚᱭ ᱦᱚᱸ ᱵᱟᱠᱚ ᱥᱮᱱᱚᱜ ᱠᱟᱱᱟ᱾ ᱧᱮᱞ ᱧᱟᱢᱚᱜ ᱞᱮᱠᱟᱱᱟᱜ ᱢᱟ ᱞᱮ-ᱞᱮᱸᱜᱮᱫ ᱯᱟᱧᱪᱮᱛ ᱨᱮ ᱛᱚᱞ ᱟᱠᱟᱫ ᱛᱚᱸᱵᱟ ᱟᱠᱟᱱ ᱫᱟᱜ ᱜᱮ, ᱟᱨ ᱫᱟᱜ ᱟᱸᱡᱮᱫ ᱞᱮᱱᱠᱷᱟᱱ ᱫᱟᱜ ᱛᱟᱞᱟᱨᱮ ᱢᱤᱫ ᱵᱟᱨ ᱢᱚᱱᱫᱤᱨ ᱨᱮᱱᱟᱜ ᱪᱩᱲᱟᱹ ᱱᱟᱹᱭ ᱥᱮ ᱜᱟᱹᱣᱤᱪᱮᱫ ᱞᱮᱠᱟ ᱟᱴᱠᱟᱨᱚᱜᱼᱟ᱾ ᱛᱮᱞᱠᱩᱯᱤ ᱜᱷᱟᱴ ᱥᱩᱨ ᱠᱚᱨᱮ ᱟᱹᱰᱤᱜᱟᱱ ᱢᱚᱱᱫᱤᱨ ᱧᱮᱞ ᱠᱟᱛᱮᱫ ᱦᱟᱦᱟᱲᱟᱜ ᱜᱮ ᱟᱴᱠᱟᱨᱚᱜᱼᱟ ᱟᱨ ᱩᱭᱦᱟᱹᱨ ᱡᱟᱱᱟᱢᱚᱜᱼᱟ, ᱪᱮᱫᱟᱜ ᱱᱚᱣᱟ ᱢᱚᱱᱫᱤᱨ ᱠᱚᱫᱚ? ᱱᱚᱣᱟ ᱠᱚ ᱧᱮᱞ ᱠᱟᱛᱮᱫ ᱱᱚᱣᱟ ᱜᱮᱵᱚᱱ ᱢᱮᱱ ᱫᱟᱲᱮᱭᱟᱜᱼᱟ, ᱯᱟᱞᱮᱱ ᱟᱵᱚᱨᱮᱱ ᱦᱟᱯᱲᱟᱢ ᱠᱚᱣᱟᱜ ᱟᱹᱛᱩ ᱫᱤᱥᱚᱢ ᱥᱩᱨ ᱥᱟᱲᱜᱮ ᱠᱚᱨᱮ ᱮᱴᱟᱜ ᱦᱚᱲ ᱠᱚ ᱛᱟᱦᱮᱸ ᱞᱮᱱᱟ ᱟᱨ ᱩᱱᱠᱩ ᱛᱟᱞᱟᱨᱮ ᱥᱩᱞᱩᱠ ᱥᱟᱹᱜᱟᱹᱭ ᱛᱮᱠᱚ ᱛᱚᱯᱚᱞ ᱞᱮᱱᱛᱮ ᱚᱱᱟ ᱠᱚᱫᱚ ᱵᱮᱱᱟᱣ ᱞᱮᱱᱟ᱾ ᱟᱨ ᱟᱵᱚᱨᱮᱱ ᱦᱟᱯᱲᱟᱢ ᱠᱚᱦᱚᱸ ᱩᱱᱠᱩᱣᱟᱜ ᱯᱚᱨᱚᱵᱽ ᱯᱩᱱᱟᱹᱭ ᱵᱚᱸᱜᱟ ᱵᱩᱨᱩ ᱠᱚᱨᱮᱫ ᱦᱚᱸ ᱠᱩᱥᱤ ᱨᱟᱹᱥᱠᱟᱹ ᱛᱮᱠᱚ ᱮᱱᱮᱡ ᱥᱮᱨᱮᱧᱮᱫ ᱛᱟᱦᱮᱸ ᱠᱟᱱᱟ᱾ ᱟᱵᱚ ᱫᱚ ᱵᱟᱰᱟᱭᱟ ᱫᱤᱠᱩ ᱟᱛᱳ ᱠᱚᱨᱮ ᱠᱚ ᱵᱚᱸᱜᱟ ᱵᱩᱨᱩ ᱚᱠᱛᱚ ᱠᱚᱨᱮ ᱥᱟᱱᱛᱟᱲ ᱦᱚᱲ ᱦᱚᱯᱚᱱ ᱨᱮᱱ ᱠᱩᱲᱤ ᱠᱚᱲᱟ ᱫᱚᱢᱮᱞ ᱫᱚᱢᱮᱞ ᱥᱟᱡᱟᱣ ᱥᱟᱯᱲᱟᱣ ᱠᱟᱛᱮᱫ ᱢᱚᱬᱮ ᱥᱤᱧ ᱢᱚᱬᱮ ᱧᱤᱫᱟᱹ ᱠᱚ ᱮᱱᱮᱡ ᱟᱸᱜᱟᱭᱮᱫ ᱛᱟᱦᱮᱸᱫ ᱠᱟᱱᱟ᱾ ᱯᱟᱛᱟ ᱧᱩᱛᱩᱢ ᱛᱮ ᱡᱮᱞᱮᱠ ᱜᱷᱟᱴᱥᱤᱞᱟ ᱵᱷᱤᱸᱫᱟᱹ ᱯᱟᱛᱟ᱾ ᱱᱚᱣᱟ ᱵᱷᱤᱸᱫᱟᱹ ᱯᱟᱛᱟ ᱫᱚ ᱜᱷᱟᱴᱥᱤᱞᱟ ᱨᱤᱱᱤᱡ ᱨᱟᱡᱽ ᱨᱟᱝᱠᱤᱱᱤ ᱵᱚᱸᱜᱟᱣᱟᱭ ᱠᱟᱱ ᱚᱠᱛᱮ ᱱᱚᱰᱮ ᱟᱵᱚᱨᱮᱱ ᱦᱚᱲ ᱦᱚᱯᱚᱱ ᱠᱩᱲᱤ ᱠᱚᱲᱟ ᱠᱚ ᱯᱟᱣᱲᱟ ᱟᱹᱛᱩ ᱨᱮ ᱠᱚ ᱮᱱᱮᱡ ᱥᱮᱨᱮᱧᱟ ᱯᱟᱛᱟ ᱧᱩᱛᱩᱢ ᱛᱮ᱾ ᱟᱨ ᱜᱷᱟᱴᱥᱤᱞᱟ ᱨᱮ ᱫᱚ ᱢᱤᱫ ᱪᱟᱸᱫᱳ ᱜᱟᱱ ᱦᱟᱴ ᱞᱟᱜᱟᱜᱼᱟ᱾ ᱚᱱᱟ ᱦᱟᱴ ᱨᱮᱜᱮ ᱥᱮᱫᱟᱭ ᱥᱟᱱᱛᱟᱲ ᱠᱩᱲᱤ ᱦᱚᱯᱚᱱ ᱠᱚᱫᱚ ᱦᱚᱲᱢᱚ ᱥᱟᱡᱟᱣ ᱞᱟᱹᱜᱤᱫ ᱵᱟᱱᱟᱨ ᱛᱤᱨᱮ ᱥᱟᱝᱠᱷᱟ, ᱦᱚᱴᱚᱜ ᱨᱮ ᱦᱟᱹᱥᱞᱤ ᱟᱨ ᱡᱟᱸᱜᱟ ᱨᱮ ᱯᱟᱹᱭᱲᱤ ᱠᱚ ᱠᱤᱨᱤᱧᱮᱫ ᱛᱟᱦᱮᱸᱫ᱾ ᱟᱨ ᱠᱚᱲᱟ ᱠᱚᱦᱚᱸ ᱫᱚ ᱫᱟᱸᱥᱟᱭ ᱮᱱᱮᱡ ᱞᱟᱹᱜᱤᱫ ᱢᱟᱨᱟᱜ ᱯᱤᱧᱪᱟᱹᱨ ᱟᱨ ᱜᱷᱩᱲᱤ ᱜᱷᱚᱱᱴᱟ ᱠᱚ ᱠᱤᱨᱤᱧᱮᱫ ᱛᱟᱦᱮᱸᱫ᱾ ᱚᱱᱠᱟᱜᱮ ᱥᱤᱞᱫᱟᱹ ᱨᱮᱭᱟᱜ ᱯᱟᱴᱟᱵᱤᱸᱫᱟᱹ, ᱠᱟᱱᱟᱭᱥᱚᱨ ᱵᱩᱨᱩ ᱵᱚᱸᱜᱟ, ᱦᱮᱸ, ᱪᱟᱠᱚᱞᱛᱟᱹᱲᱤ ᱪᱷᱟᱛᱟ ᱯᱟᱛᱟ, ᱫᱷᱩᱛᱤ ᱠᱩᱲᱤ ᱵᱷᱚᱠᱛᱟ, ᱚᱠᱟ ᱜᱟᱱᱚᱜ, ᱚᱠᱟ ᱜᱚᱲᱜᱟ ᱯᱟᱛᱟ, ᱵᱟᱜᱷᱟ ᱢᱟᱨᱟ, ᱥᱟᱹᱨᱤᱛᱩᱨᱤ ᱵᱷᱟᱴᱩ ᱯᱟᱛᱟ, ᱦᱟᱨᱱᱟ ᱯᱟᱛᱟ ᱟᱨ ᱦᱮᱸᱥᱮᱞ ᱵᱮᱨᱮᱞ ᱯᱟᱛᱟ ᱠᱚ ᱮᱢᱟᱱ᱾ ᱢᱮᱱ ᱞᱮᱠᱷᱟᱱ ᱱᱚᱣᱟ ᱫᱤᱠᱩ ᱯᱟᱛᱟ ᱠᱚᱫᱚ ᱠᱟᱹᱴᱤᱡ ᱠᱟᱹᱴᱤᱡ ᱛᱮ ᱢᱟᱞᱚᱴ ᱤᱫᱤ ᱠᱟᱱᱟ᱾ ᱵᱟᱰᱟᱭ ᱧᱟᱢ ᱠᱮᱫᱟ ᱠᱚ, ᱟᱵᱚ ᱫᱚ ᱵᱮᱱᱟᱣ ᱟᱠᱟᱱ ᱢᱮᱫ ᱢᱩᱴᱷᱟᱹᱱᱟᱱ ᱵᱚᱸᱜᱟ ᱫᱚ ᱵᱟᱵᱚᱱ ᱵᱚᱸᱜᱟ ᱟᱠᱚᱣᱟ᱾ ᱟᱵᱚᱨᱮᱱ ᱵᱚᱸᱜᱟ ᱫᱚ ᱠᱚ ᱩᱯᱮᱞᱚᱜᱼᱟ ᱟᱨ ᱠᱚ ᱪᱷᱟᱱᱚᱜᱼᱟ, ᱟᱨ ᱚᱠᱚᱭ ᱚᱠᱚᱭ ᱵᱚᱸᱜᱟ ᱠᱚᱫᱚ ᱛᱚᱲᱮ ᱥᱩᱛᱟᱹᱢ ᱛᱮᱠᱚ ᱟᱬᱜᱚ ᱨᱟᱠᱟᱵᱼᱟ᱾ ᱟᱵᱚᱨᱮᱱ ᱵᱚᱸᱜᱟ ᱫᱚ ᱫᱟᱨᱮ ᱨᱮ, ᱫᱷᱤᱨᱤ ᱨᱮ, ᱵᱤᱨ ᱨᱮ, ᱵᱩᱨᱩ ᱨᱮ ᱟᱨ ᱜᱟᱰᱟ ᱢᱩᱰᱩ ᱨᱮᱱᱟᱜ ᱫᱟᱨᱦᱟ ᱫᱟᱜ ᱠᱚᱨᱮ ᱠᱚ ᱛᱟᱦᱮᱱᱟ᱾ ᱡᱟᱦᱟᱸ ᱨᱮ ᱢᱟᱹᱱᱢᱤ ᱚᱸᱰᱮ ᱜᱮ ᱵᱚᱸᱜᱟ᱾ ᱥᱟᱱᱛᱟᱲ ᱦᱚᱲ ᱦᱚᱯᱚᱱ ᱫᱚ ᱛᱮᱞᱠᱩᱯᱤ ᱱᱟᱹᱭ ᱨᱮᱱᱟᱜ ᱦᱟᱥᱟ ᱨᱟᱠᱟᱵ ᱠᱟᱛᱮᱫ ᱯᱤᱸᱰᱟᱹ ᱞᱮᱠᱟ ᱠᱚ ᱵᱮᱱᱟᱣᱟ ᱟᱨ ᱚᱸᱰᱮ ᱥᱟᱨᱡᱚᱢ ᱰᱷᱟᱹᱨᱣᱟᱹᱜ ᱵᱤᱫ ᱠᱟᱛᱮᱫ ᱡᱟᱦᱮᱨ ᱠᱚ ᱵᱮᱱᱟᱣᱟ ᱟᱨ ᱚᱸᱰᱮ ᱠᱚ ᱵᱚᱸᱜᱟᱭᱟ᱾ ᱜᱷᱟᱴ ᱨᱮᱫᱚ ᱜᱷᱟᱴ ᱯᱟᱨᱜᱟᱱᱟᱭ ᱛᱟᱦᱮᱱᱟ᱾ ᱜᱷᱟᱴ ᱯᱟᱨᱜᱟᱱᱟ ᱫᱚ ᱜᱚᱡ ᱟᱠᱟᱱ ᱦᱚᱲᱟᱜ ᱚᱲᱮ ᱚᱲᱯᱟᱛ ᱮ ᱠᱩᱞᱤᱭᱮᱫ, ᱚᱱᱟ ᱜᱷᱟᱴ ᱨᱮ ᱩᱢ ᱱᱟᱲᱠᱟ, ᱵᱚᱦᱚᱜ ᱩᱵ ᱦᱚᱭᱚ, ᱢᱩᱰᱨᱟᱹ ᱟᱨ ᱡᱟᱝ ᱵᱟᱦᱟ ᱟᱹᱛᱩ ᱞᱟᱹᱜᱤᱫ ᱜᱷᱟᱴ ᱠᱤᱨᱤᱧ ᱯᱩᱭᱥᱟ ᱠᱚᱭ ᱞᱮᱠᱷᱟᱣᱟᱱ ᱥᱟᱱᱟᱢ ᱠᱟᱹᱢᱤ ᱠᱟᱛᱟᱭ ᱥᱩᱥᱟᱹᱨᱚᱜᱼᱟ᱾ ᱛᱮᱞᱠᱩᱯᱤ ᱛᱩᱯᱩᱱᱟᱹᱭ ᱜᱷᱟᱴ ᱨᱮᱱᱟᱜ ᱫᱟᱜ ᱟᱨ ᱦᱟᱥᱟ ᱨᱮ ᱡᱟᱭᱡᱩᱜᱽ ᱞᱟᱹᱜᱤᱫ ᱢᱮᱥᱟᱜ ᱨᱮᱭᱟᱜ ᱦᱚᱲ ᱦᱚᱯᱚᱱᱟᱜ ᱟᱸᱥ ᱢᱮᱱᱟᱜᱼᱟ᱾ ᱱᱚᱣᱟ ᱠᱟᱛᱷᱟ ᱨᱮᱱᱟᱜ ᱢᱮᱱᱮᱛ ᱫᱚ ᱥᱮᱫᱟᱭᱟᱜ ᱢᱟᱨᱮ ᱥᱮᱨᱮᱧ ᱠᱷᱚᱱ ᱵᱩᱡᱷᱟᱹᱣ ᱧᱟᱢ ᱜᱚᱫᱚᱜᱼᱟ᱾ ᱯᱟᱹᱦᱤᱞ ᱯᱟᱹᱦᱤᱞ ᱡᱷᱮᱸᱴ ᱵᱮᱴᱟ ᱱᱟᱛᱟᱱᱟᱜ ᱥᱟᱠᱟᱢ ᱨᱮᱞᱟᱝ ᱟᱛᱟᱝ ᱞᱮᱫᱮ, ᱱᱩᱭ ᱜᱮᱭ ᱤᱫᱤ ᱞᱟᱝᱟ ᱛᱮᱞᱠᱩᱯᱤ ᱵᱟᱹᱨᱱᱤ ᱜᱷᱟᱴ, ᱱᱩᱭ ᱜᱮᱭ ᱤᱫᱤ ᱞᱟᱝᱟ ᱜᱚᱭᱟ ᱜᱷᱟᱴ ᱛᱮ᱾ ᱤᱱᱟᱹ ᱯᱚᱨᱮ ᱡᱟᱦᱟᱸ ᱠᱟᱛᱷᱟ ᱦᱩᱭᱩᱜ ᱠᱟᱱᱟ, ᱡᱟᱝ ᱵᱟᱦᱟ ᱫᱚ ᱛᱮᱞᱠᱩᱯᱤ ᱛᱮ ᱜᱤᱫᱽᱨᱟᱹᱭ ᱤᱫᱤ ᱜᱮᱭᱟ ᱢᱮᱱᱛᱮ ᱯᱟᱹᱛᱭᱟᱹᱣ ᱢᱮᱱᱟᱜ ᱛᱟᱵᱚᱱᱟ᱾ ᱟᱨ ᱱᱚᱣᱟ ᱦᱚᱸ ᱯᱟᱹᱛᱭᱟᱹᱣ ᱢᱮᱱᱟᱜ ᱡᱷᱚᱛᱚ ᱦᱚᱲᱟᱜ ᱱᱚᱰᱮ ᱜᱮ ᱡᱷᱚᱛᱚ ᱦᱟᱯᱲᱟᱢ ᱠᱚ ᱥᱟᱞᱟᱜ ᱢᱤᱫ ᱫᱤᱱ ᱵᱟᱝ ᱢᱤᱫ ᱫᱤᱱ ᱵᱚᱱ ᱧᱟᱯᱟᱢ ᱨᱩᱣᱟᱹᱲᱚᱜᱼᱟ ᱱᱚᱣᱟ ᱛᱮᱞᱠᱩᱯᱤ ᱛᱩᱯᱩᱱᱟᱹᱭ ᱜᱷᱟᱴ ᱨᱮᱜᱮ᱾ ᱱᱚᱣᱟ ᱫᱷᱩᱲᱤ ᱫᱷᱟᱹᱨᱛᱤ ᱨᱮᱱᱟᱜ ᱱᱤᱭᱚᱢ ᱞᱮᱠᱟᱛᱮ ᱡᱟᱭ ᱦᱤᱡᱩᱜ ᱠᱚᱫᱚ ᱵᱚᱱ ᱦᱤᱡᱩᱜ ᱠᱟᱱ ᱜᱮᱭᱟ ᱟᱨ ᱥᱮᱱᱚᱜ ᱠᱚᱫᱚ ᱵᱚᱱ ᱥᱮᱱᱚᱜ ᱠᱟᱱ ᱜᱮᱭᱟ᱾ ᱟᱨ ᱱᱚᱣᱟ ᱫᱚ ᱞᱮᱛᱟᱲ ᱟᱠᱟᱱ ᱢᱮᱱᱟᱜ ᱜᱮᱭᱟ᱾ ᱧᱟᱯᱟᱢ ᱨᱮᱱᱟᱜ ᱟᱸᱥ ᱢᱮᱱᱟᱜ ᱨᱮᱜᱮ ᱱᱚᱣᱟ ᱫᱚᱠᱚ ᱥᱮᱨᱮᱧ ᱟᱹᱜᱩ ᱟᱠᱟᱫᱟ᱾ ᱥᱮᱨᱮᱧ ᱫᱚ ᱱᱚᱝᱠᱟ: ᱛᱮᱞᱠᱩᱯᱤ ᱜᱷᱟᱴ ᱨᱮᱞᱟᱝ ᱛᱩᱯᱩ ᱧᱟᱯᱟᱢ, ᱜᱚᱭᱟ ᱜᱷᱟᱴ ᱨᱮᱞᱟᱝ ᱫᱩᱯᱩᱞ ᱧᱟᱯᱟᱢ᱾ ᱥᱟᱹᱨᱤᱜᱮ ᱱᱚᱣᱟ ᱫᱷᱟᱹᱨᱛᱤ ᱨᱮᱱᱟᱜ ᱢᱟᱭᱟ ᱢᱮᱱᱟᱜ ᱡᱤᱣᱤ ᱫᱚ ᱱᱚᱣᱟ ᱛᱮᱞᱠᱩᱯᱤ ᱨᱮᱱᱟᱜ ᱚᱜᱚᱢᱟ ᱫᱟᱨᱦᱟ ᱱᱟᱹᱭ ᱫᱟᱜ ᱨᱮ ᱡᱟᱭᱡᱩᱜᱽ ᱞᱟᱹᱜᱤᱫ ᱛᱩᱯᱩ ᱠᱟᱛᱮᱫ ᱫᱩᱯᱩᱞ ᱧᱟᱯᱟᱢ ᱩᱛᱟᱹᱨᱚᱜᱼᱟ᱾ ᱟᱨ ᱱᱟᱹᱭ ᱫᱟᱜ ᱫᱚ ᱵᱟᱹᱭ ᱵᱟᱹᱭᱛᱮ ᱞᱤᱸᱡᱤ ᱤᱫᱤᱭᱟ ᱚᱱᱟ ᱛᱩᱯᱩ ᱟᱠᱟᱱ ᱡᱟᱝ ᱵᱟᱦᱟ ᱠᱚ ᱜᱚᱜ ᱠᱟᱛᱮᱫ᱾ ᱚᱱᱮ ᱞᱮ ᱞᱮᱸᱜᱮᱫ ᱚᱜᱚᱢᱟ ᱫᱚᱨᱭᱟ ᱥᱮᱱ, ᱡᱟᱦᱟᱸᱨᱮ ᱯᱤᱞᱪᱩ ᱦᱟᱲᱟᱢ ᱯᱤᱞᱪᱩ ᱵᱩᱰᱷᱤ ᱠᱤᱱ ᱡᱟᱱᱟᱢ ᱞᱮᱱ᱾ ᱦᱤᱦᱤᱲᱤ ᱯᱤᱯᱤᱲᱤ ᱨᱮᱭᱟᱜ ᱠᱟᱨᱟᱢ ᱫᱟᱨᱮ ᱟᱨ ᱥᱤᱨᱚᱢ ᱫᱷᱩᱸᱫ ᱨᱮ ᱠᱤᱱ ᱛᱩᱠᱟᱹ ᱞᱮᱫ ᱦᱟᱸᱥ ᱦᱟᱸᱥᱞᱤ ᱪᱮᱬᱮ ᱵᱤᱞᱤ ᱠᱷᱚᱱ ᱡᱟᱦᱟᱸ ᱨᱮ ᱮᱛᱚᱦᱚᱵ ᱚᱸᱰᱮ ᱜᱮ ᱯᱟᱞᱮᱱ ᱢᱩᱪᱟᱹᱫ ᱦᱚᱸ ᱢᱮᱱᱟᱜᱼᱟ᱾ ᱱᱟᱜᱟᱢᱤᱭᱟᱹ ᱠᱚᱣᱟᱜ ᱚᱱᱚᱞ ᱯᱩᱛᱷᱤ ᱠᱚᱨᱮ ᱠᱷᱚᱱ ᱵᱟᱰᱟᱭᱚᱜ ᱧᱟᱢᱚᱜ ᱠᱟᱱᱟ, ᱛᱮᱞᱠᱩᱯᱤ ᱨᱮᱱᱟᱜ ᱥᱮᱫᱟᱭ ᱢᱟᱨᱮ ᱧᱩᱛᱩᱢ ᱫᱚ ᱦᱩᱭᱩᱜ ᱠᱟᱱᱟ ᱛᱟᱞᱟᱭ ᱠᱟᱹᱢᱯ, ᱛᱟᱞᱟᱭ ᱠᱟᱹᱢᱯ᱾ ᱛᱮᱦᱮᱧ ᱠᱷᱚᱱᱟᱜ 2601 ᱥᱮᱨᱢᱟ ᱜᱟᱱ ᱞᱟᱦᱟᱨᱮ ᱵᱷᱟᱨᱚᱛ ᱫᱤᱥᱚᱢ ᱨᱤᱱᱤᱡ ᱢᱤᱫ ᱧᱩᱛᱩᱢᱟᱱ ᱨᱟᱡᱽᱟᱹᱨᱤ ᱚᱱᱚᱲᱦᱤᱭᱟᱹ ᱜᱟᱹᱠᱷᱩᱲ ᱜᱚᱢᱠᱮ ᱪᱟᱱᱚᱠᱠᱚᱭ ᱵᱟ ᱠᱳᱭᱴᱤᱞᱞᱚ ᱫᱚ ᱟᱡᱟᱜ ᱚᱞᱚᱜ ᱯᱩᱛᱷᱤ ᱚᱨᱛᱷᱚᱥᱟᱥᱛᱨᱚ ᱨᱮᱫᱚ ᱛᱟᱞᱟᱭᱠᱟᱹᱯ ᱫᱚ ᱢᱤᱫ ᱞᱮᱠᱟᱱᱟᱜ ᱠᱷᱟᱡᱽᱱᱟ ᱵᱟ ᱴᱮᱠᱥ ᱦᱟᱛᱟᱣ ᱨᱮᱱᱟᱜ ᱠᱟᱛᱷᱟᱭ ᱚᱞ ᱟᱠᱟᱫᱟ᱾ ᱩᱱᱤ ᱫᱚ ᱩᱱ ᱨᱮᱱᱟᱜ ᱠᱟᱛᱷᱟᱭ ᱚᱞ ᱩᱱ ᱨᱮᱱᱟᱜ ᱠᱟᱛᱷᱟᱭ ᱚᱞ ᱟᱠᱟᱫᱟ᱾ ᱩᱱᱤ ᱫᱚ ᱩᱱ ᱡᱚᱠᱷᱚᱭᱟᱜ ᱡᱮᱜᱮᱛ ᱟᱨ ᱧᱩᱛᱩᱢᱟᱱᱟᱜ ᱱᱟᱞᱚᱱᱫᱟ ᱵᱤᱥᱥᱚᱵᱤᱫᱽᱫᱟᱞᱚᱭ ᱵᱤᱦᱟᱨ ᱨᱮᱭ ᱯᱟᱲᱦᱟᱣ ᱞᱮᱱ ᱛᱟᱦᱮᱸ ᱠᱟᱱᱟ᱾ ᱥᱮᱪᱮᱫ ᱛᱟᱭᱱᱚᱢ ᱚᱱᱟ ᱵᱤᱨᱫᱟᱹᱜᱟᱲ ᱨᱤᱱᱤᱡ ᱜᱮ ᱢᱤᱫ ᱢᱟᱪᱮᱫ ᱞᱮᱠᱟ ᱛᱮᱭ ᱦᱩᱭ ᱠᱟᱹᱢᱤ ᱞᱮᱫ ᱛᱟᱦᱮᱸ ᱠᱟᱱᱟ᱾ ᱟᱨ ᱫᱚᱥᱟᱨ ᱛᱷᱚᱠ ᱨᱮᱱ ᱱᱟᱜᱟᱢᱤᱭᱟᱹ ᱫᱚᱠᱚ ᱚᱞ ᱟᱠᱟᱫ ᱛᱟᱞᱟᱭ ᱠᱟᱢᱯ ᱨᱮᱭᱟᱜ ᱟᱥᱚᱞ ᱡᱚᱛᱷᱟᱛ ᱢᱮᱱᱮᱛ ᱫᱚ ᱦᱩᱭᱩᱜ ᱠᱟᱱᱟ ᱯᱟᱨᱜᱟᱱᱟ᱾ ᱱᱚᱣᱟ ᱯᱟᱨᱜᱟᱱᱟ ᱞᱮᱠᱟᱛᱮ ᱢᱮᱱ ᱜᱟᱱᱚᱜᱼᱟ, ᱡᱟᱦᱟᱸᱭ ᱯᱟᱨᱜᱟᱱᱟ ᱫᱤᱥᱚᱢ ᱨᱮ ᱯᱟᱨᱜᱟᱱᱟ ᱴᱷᱮᱱ ᱠᱷᱟᱡᱽᱱᱟ ᱮᱢᱚᱜ ᱨᱮᱱᱟᱜ ᱟᱹᱨᱤ ᱥᱮ ᱱᱤᱭᱚᱢ ᱛᱟᱦᱮᱸ ᱠᱟᱱᱟ, ᱚᱱᱟ ᱯᱟᱨᱜᱟᱱᱟᱣᱟᱜ ᱱᱟᱹᱭ ᱫᱷᱟᱨᱮ ᱨᱮ ᱢᱮᱱᱟᱜ ᱧᱩᱛᱩᱢᱟᱱᱟᱜ ᱥᱚᱱᱚᱛ ᱴᱷᱟᱶ ᱜᱮ ᱛᱮᱞᱠᱩᱯᱤ ᱫᱚᱠᱚ ᱢᱮᱛᱟᱜ ᱠᱟᱱᱟ᱾ ᱟᱨ ᱛᱮᱥᱟᱨ ᱛᱷᱚᱠ ᱨᱮᱱ ᱱᱟᱜᱟᱢᱤᱭᱟᱹ ᱚᱞ ᱟᱠᱟᱫᱟ, ᱱᱚᱣᱟ ᱛᱮᱞᱠᱩᱯᱤ ᱫᱚ ᱯᱟᱲᱟ ᱯᱟᱪᱮᱛ ᱨᱮᱱᱟᱜ ᱨᱟᱡᱽᱫᱷᱟᱱᱤ ᱛᱟᱦᱮᱸ ᱠᱟᱱᱟ᱾ ᱱᱚᱣᱟᱛᱮ ᱵᱟᱰᱟᱭᱚᱜ ᱠᱟᱱᱟ, ᱛᱮᱞᱠᱩᱯᱤ ᱫᱚ ᱟᱹᱰᱤ ᱢᱟᱨᱟᱝ ᱱᱟᱢᱰᱟᱠ ᱱᱟᱜᱟᱨ ᱜᱮ ᱛᱟᱦᱮᱸ ᱠᱟᱱᱟ᱾ ᱱᱚᱣᱟ ᱦᱚᱸᱠᱚ ᱢᱮᱱ ᱟᱠᱟᱫᱟ, ᱥᱤᱠᱟᱹᱨ ᱫᱤᱥᱚᱢ ᱨᱤᱱᱤᱡ ᱯᱟᱨᱜᱟᱱᱟ ᱫᱚ ᱛᱮᱞᱠᱩᱯᱤ ᱨᱮᱜᱮᱭ ᱛᱟᱦᱮᱸ ᱠᱟᱱᱟ᱾ ᱚᱱᱟ ᱚᱠᱛᱚ ᱨᱮ ᱚᱱᱟ ᱫᱤᱥᱚᱢ ᱠᱚ ᱩᱱᱤ ᱯᱟᱨᱜᱟᱱᱟᱣᱟᱜ ᱧᱩᱛᱩᱢ ᱛᱮᱜᱮ ᱥᱤᱠᱟᱹᱨ ᱫᱤᱥᱚᱢ ᱢᱮᱱᱛᱮ ᱠᱚ ᱧᱩᱛᱩᱢ ᱞᱮᱫ ᱛᱟᱦᱮᱸ ᱠᱟᱱᱟ᱾ ᱩᱱ ᱚᱠᱛᱚ ᱜᱮ ᱫᱤᱥᱚᱢ ᱠᱚᱫᱚ ᱵᱟᱰᱟᱭᱚᱜ ᱠᱟᱱ ᱛᱟᱦᱮᱸ ᱠᱟᱱᱟ, ᱡᱮᱞᱮᱠᱟ ᱥᱤ ᱫᱤᱥᱚᱢ ᱨᱮᱫᱚ ᱥᱤᱝᱦᱚ ᱨᱟᱡᱟᱭ ᱛᱟᱦᱮᱸ ᱠᱟᱱᱟ, ᱵᱷᱚᱸᱡᱽ ᱫᱤᱥᱚᱢ ᱨᱮᱫᱚ ᱵᱷᱚᱸᱡᱽᱫᱮᱣ ᱨᱟᱡᱟᱭ ᱛᱟᱦᱮᱸ ᱠᱟᱱᱟ, ᱫᱷᱟᱲ ᱫᱤᱥᱚᱢ ᱨᱮᱫᱚ ᱫᱷᱚᱵᱚᱞ ᱫᱮᱣ ᱮᱢᱟᱱ᱾ ᱱᱤᱛ ᱨᱮᱦᱚᱸ ᱥᱟᱱᱛᱟᱲ ᱦᱚᱲ ᱦᱚᱯᱚᱱᱟᱜ ᱴᱷᱮᱱ ᱫᱚ ᱛᱮᱞᱠᱩᱯᱤ ᱨᱮᱱᱟᱜ ᱪᱚᱱᱚᱛ ᱯᱩᱱᱭᱟᱹ ᱜᱷᱟᱴ ᱫᱚ ᱥᱤᱠᱟᱹᱨ ᱫᱤᱥᱚᱢ ᱨᱮ ᱢᱮᱱᱟᱜ ᱢᱮᱱᱛᱮ ᱜᱮᱠᱚ ᱵᱟᱰᱟᱭ ᱟᱹᱜᱩ ᱟᱠᱟᱫᱟ᱾ ᱥᱤᱠᱟᱹᱨ ᱯᱟᱨᱜᱟᱱᱟ ᱦᱤᱡᱩᱜ ᱢᱟᱲᱟᱝ ᱛᱮᱫᱚ ᱱᱚᱣᱟ ᱥᱤᱠᱟᱹᱨ ᱫᱤᱥᱚᱢ ᱦᱚᱸ ᱥᱤᱨᱜᱟᱲ ᱢᱮᱱᱛᱮ ᱠᱚ ᱢᱮᱛᱟᱜ ᱠᱟᱱ ᱛᱟᱦᱮᱸ ᱠᱟᱱᱟ᱾ ᱱᱚᱣᱟ ᱵᱟᱱᱟᱨ ᱫᱤᱥᱚᱢ ᱨᱮ ᱪᱮᱫ ᱚᱜᱷᱚᱴᱚᱱ ᱪᱚᱝ ᱜᱷᱚᱴᱟᱣ ᱞᱮᱱᱟ, ᱵᱟᱝ ᱫᱚ ᱡᱩᱜᱤᱭᱟᱹ ᱵᱚᱱ ᱦᱮᱡ ᱞᱮᱱᱟ, ᱵᱟᱝ ᱫᱚ ᱥᱮᱸᱜᱮᱞ᱾ ᱫᱟᱜ ᱜᱮᱭ ᱡᱟᱹᱲᱤ ᱞᱮᱫ, ᱵᱟᱝ ᱫᱚ ᱫᱷᱟᱹᱨᱛᱤ ᱜᱮ ᱞᱟᱲᱟᱣ ᱞᱮᱫ, ᱱᱩᱱᱟᱹᱜ ᱱᱟᱯᱟᱭ ᱫᱤᱥᱚᱢ ᱥᱤᱨᱜᱟᱲ ᱥᱤᱠᱟᱹᱨᱜᱟᱲ ᱫᱚ ᱫᱷᱟᱥᱟᱣ ᱞᱮᱱ ᱢᱮᱱᱛᱮ ᱱᱤᱛ ᱦᱚᱸ ᱦᱚᱲ ᱥᱮᱨᱮᱧ ᱠᱷᱚᱱ ᱵᱚᱱ ᱵᱟᱰᱟᱭ ᱧᱟᱢ ᱫᱟᱲᱮᱭᱟᱜ, ᱡᱮᱞᱮᱠᱟ, ᱥᱤᱨᱜᱟᱲ ᱥᱤᱠᱟᱹᱨᱜᱟᱲ ᱫᱷᱟᱥᱟᱣ ᱮᱱᱟ ᱫᱟᱹᱭᱱᱟ, ᱱᱟᱞᱟᱝ ᱦᱚᱱᱟᱝ ᱫᱟᱹᱭᱱᱟ, ᱱᱟᱯᱟᱭ ᱱᱟᱯᱟ ᱵᱟᱨᱮ ᱵᱷᱳᱨ ᱜᱮ ᱱᱟᱞᱟᱝ ᱦᱚᱱᱟ ᱫᱟᱹᱭ ᱞᱟᱝ ᱡᱟᱞᱮ ᱛᱷᱟᱞᱮᱜᱼᱟ᱾ ᱤᱱᱟᱹ ᱯᱚᱨᱮ ᱪᱮᱫ ᱞᱮᱱᱟ, ᱱᱚᱣᱟ ᱥᱮᱨᱮᱧ ᱫᱚ ᱱᱤᱛᱚᱜ ᱵᱮᱱᱟᱣᱟᱜ ᱥᱮᱨᱮᱧ ᱫᱚ ᱵᱟᱝ ᱠᱟᱱᱟ᱾ ᱱᱚᱣᱟ ᱥᱮᱨᱮᱧ ᱫᱚ ᱥᱮᱫᱟᱭ ᱠᱷᱚᱱ ᱢᱚᱪᱟ ᱢᱚᱪᱟ ᱛᱮᱜᱮ ᱵᱚᱱ ᱥᱮᱨᱮᱧ ᱟᱹᱜᱩ ᱟᱠᱟᱫᱟ ᱟᱨ ᱚᱱᱟᱜᱮ ᱞᱩᱛᱩᱨ ᱨᱮᱵᱚᱱ ᱨᱮᱵᱮᱫ ᱫᱚᱦᱚ ᱟᱹᱜᱩ ᱟᱠᱟᱫᱟ᱾ ᱱᱚᱣᱟ ᱥᱮᱨᱮᱧ ᱨᱮᱜᱮ ᱱᱟᱜᱟᱢ ᱨᱮᱱᱟᱜ ᱠᱟᱛᱷᱟ ᱠᱚ ᱟᱸᱡᱚᱢ ᱯᱟᱸᱡᱟ ᱧᱟᱢᱚᱜ ᱠᱟᱱᱟ᱾ ᱥᱤᱨᱜᱟᱲ ᱟᱨ ᱥᱤᱠᱟᱹᱨᱜᱟᱲ ᱫᱷᱟᱥᱟᱣ ᱞᱮᱱᱛᱮ ᱫᱤᱥᱚᱢ ᱨᱮᱱ ᱦᱚᱲ ᱠᱚᱦᱚᱸ ᱦᱟᱞᱮ ᱰᱟᱞᱮ ᱮᱱᱟ᱾ ᱥᱤᱠᱟᱹᱨᱜᱟᱲ ᱮᱸᱜᱟᱛ ᱟᱯᱟᱛ ᱴᱷᱮᱱ ᱠᱷᱚᱱ ᱠᱚ ᱪᱷᱩᱰᱟᱹᱨ ᱮᱱᱟ ᱛᱮᱠᱚ ᱴᱩᱣᱟᱹᱨ ᱮᱱᱟ᱾ ᱛᱤᱨᱤ ᱯᱩᱨᱩᱥ ᱠᱤᱱ ᱵᱤᱡᱚᱲ ᱮᱱᱟ᱾ ᱢᱮᱫ ᱥᱮᱫ ᱛᱮ ᱫᱤᱥᱚᱢ ᱫᱷᱟᱥᱟᱣ ᱦᱤᱡᱩᱜ ᱠᱟᱱᱟ ᱟᱨ ᱥᱟᱢᱟᱝ ᱨᱮᱢᱟ ᱫᱟᱢᱳᱫᱚᱨ ᱱᱟᱹᱭ᱾ ᱠᱟᱢᱥᱟᱣ ᱟᱛᱮ ᱫᱟᱜ ᱞᱤᱸᱡᱤᱱ ᱠᱟᱱᱟ ᱵᱟᱱᱟᱨ ᱯᱟᱦᱴᱟ ᱜᱮ ᱵᱚᱛᱚᱨ ᱜᱮ ᱧᱮᱞᱚᱜ ᱠᱟᱱ ᱚᱠᱛᱚ ᱨᱮ ᱠᱚ ᱫᱤᱥᱟᱹ ᱠᱮᱫᱟ, ᱢᱤᱫᱴᱟᱝ ᱜᱮ ᱦᱚᱨ ᱢᱮᱱᱟᱜᱼᱟ᱾ ᱥᱤᱨᱡᱚᱱᱤᱡ ᱢᱟᱨᱟᱝ ᱵᱩᱨᱩ ᱟᱨ ᱡᱟᱦᱮᱨ ᱟᱭᱳ ᱠᱤᱱ ᱵᱚᱱ ᱱᱮᱦᱚᱨ ᱠᱤᱱᱟ᱾ ᱢᱩᱦᱤᱢ ᱚᱠᱛᱚ ᱨᱮ ᱫᱟᱢᱳᱫᱚᱨ ᱠᱟᱢᱥᱟᱣ ᱟᱠᱟᱱ ᱜᱟᱰᱟ ᱫᱟᱜ ᱢᱤᱫ ᱜᱷᱟᱹᱲᱤᱡ ᱛᱷᱤᱨ ᱦᱟᱛᱟᱲ ᱨᱮ ᱢᱮᱛᱟᱭ ᱢᱟ ᱟᱨ ᱟᱵᱚ ᱯᱟᱨᱚᱢᱚᱜ ᱦᱚᱨᱮ ᱵᱮᱱᱟᱣ ᱟᱵᱚᱱ ᱢᱟ᱾ ᱱᱮᱦᱚᱨ ᱠᱤᱱ ᱟᱸᱡᱚᱢ ᱠᱮᱫ ᱛᱮ ᱫᱟᱢᱳᱫᱚᱨ ᱫᱟᱜ ᱫᱚ ᱠᱟᱢᱥᱟᱜ ᱠᱟᱱ ᱫᱟᱜ ᱮ ᱛᱷᱤᱨ ᱠᱮᱫ ᱛᱮ ᱦᱚᱲ ᱠᱚ ᱯᱟᱨᱚᱢᱚᱜ ᱠᱟᱱᱟ᱾ ᱚᱠᱛᱚ ᱨᱮ ᱠᱚᱲᱟ ᱠᱚᱫᱚ ᱛᱤᱨᱮ ᱥᱤᱠᱟᱹ ᱟᱨ ᱠᱩᱲᱤ ᱠᱚᱫᱚ ᱛᱤᱨᱮ ᱡᱟᱸᱜᱟ ᱨᱮ ᱠᱚᱲᱟᱢ ᱟᱨ ᱢᱚᱞᱚᱝ ᱠᱚᱨᱮ ᱠᱷᱚᱫᱟ ᱪᱤᱱᱦᱟᱹ ᱫᱚᱦᱚ ᱠᱚ ᱢᱮᱛᱟᱜ ᱠᱚᱣᱟ ᱟᱨ ᱱᱚᱣᱟ ᱠᱚ ᱠᱚᱨᱟᱣ ᱞᱮᱫᱼᱟ᱾ ᱱᱚᱣᱟ ᱡᱤᱣᱤᱫ ᱡᱤᱵᱚᱱ ᱨᱮᱵᱚᱱ ᱧᱟᱢ ᱠᱷᱟᱱ ᱱᱚᱣᱟ ᱥᱤᱠᱟᱹ ᱟᱨ ᱠᱷᱚᱫᱟ ᱜᱮ ᱛᱟᱵᱚᱱ ᱩᱯᱨᱩᱢ ᱪᱤᱱᱦᱟᱹᱣ ᱫᱚ᱾ ᱟᱨ ᱡᱤᱣᱤᱫ ᱡᱤᱵᱚᱱ ᱨᱮ ᱵᱟᱵᱚᱱ ᱨᱩᱣᱟᱹᱲ ᱠᱷᱟᱱ ᱟᱵᱚᱨᱮᱱ ᱦᱤᱡᱩᱜ ᱠᱟᱱ ᱯᱤᱦᱲᱤ ᱵᱤᱫᱟᱹᱞ ᱯᱤᱦᱲᱤ ᱨᱤᱱ ᱦᱚᱲ ᱦᱚᱯᱚᱱ ᱠᱚ ᱟᱵᱚᱣᱟᱜ ᱡᱟᱝ ᱵᱟᱦᱟ ᱫᱚ ᱱᱚᱣᱟ ᱫᱟᱢᱳᱫᱚᱨ ᱱᱟᱹᱭ ᱨᱮᱜᱮ ᱛᱩᱯᱩᱱ ᱱᱟᱹᱭ ᱜᱷᱟᱴ ᱨᱮ ᱠᱚ ᱛᱩᱯᱩᱭ ᱞᱮᱠᱷᱟᱱ ᱟᱵᱚ ᱵᱚᱱ ᱦᱮᱡ ᱨᱩᱣᱟᱹᱲᱮᱱᱟ ᱢᱮᱱᱛᱮ ᱵᱚᱱ ᱥᱟᱹᱨᱤᱭᱟ᱾ ᱥᱤᱨᱜᱟᱨ ᱥᱤᱠᱟᱹᱲᱜᱟᱨ ᱨᱮ ᱫᱚ ᱟᱹᱰᱤ ᱜᱟᱱ 12 ᱪᱩᱲᱟᱹ ᱫᱟᱞᱟᱱ ᱚᱲᱟᱜ ᱠᱚ ᱛᱟᱦᱮᱸ ᱞᱮᱱᱟ᱾ ᱯᱟᱞᱮᱱ ᱚᱱᱟ ᱫᱟᱞᱟᱱ ᱫᱚ ᱫᱷᱟᱥᱟᱣ ᱥᱟᱨᱮᱡᱟᱜ ᱚᱲᱟᱜ ᱠᱚᱨᱮ ᱫᱤᱠᱩ ᱯᱩᱥᱤ ᱠᱚ ᱦᱮᱡ ᱞᱮᱱᱛᱮ ᱚᱱᱟ ᱚᱲᱟᱜ ᱠᱚᱨᱮ ᱜᱮ ᱢᱚᱱᱫᱤᱨ ᱠᱚᱦᱚᱸ ᱵᱮᱨᱮᱫ ᱞᱮᱱ ᱛᱟᱦᱮᱸ ᱠᱟᱱᱟ᱾ ᱟᱨ ᱚᱸᱰᱮ ᱜᱮ ᱟᱠᱚᱨᱮᱱ ᱢᱤᱫ ᱢᱩᱴᱷᱟᱹᱱᱟᱱ ᱵᱚᱸᱜᱟ ᱠᱚ ᱛᱷᱟᱯᱚᱱ ᱞᱮᱫ ᱠᱚᱣᱟ᱾ ᱱᱚᱣᱟ ᱠᱟᱛᱷᱟ ᱠᱚᱜᱮ ᱩᱭᱦᱟᱹᱨ ᱠᱟᱛᱮ ᱱᱤᱛ ᱦᱚᱸᱠᱚ ᱥᱮᱨᱮᱧᱮᱫ ᱜᱮᱭᱟ᱾ ᱥᱮᱨᱢᱟ ᱞᱟᱛᱟᱨ ᱨᱮ, ᱫᱷᱟᱹᱨᱛᱤ ᱪᱮᱛᱟᱱ ᱨᱮ, ᱞᱤᱞᱤ ᱵᱤᱪᱷᱤ, ᱥᱚᱱᱟ ᱫᱟᱞᱟᱱ, ᱜᱮᱞᱵᱟᱨ ᱪᱩᱲᱟᱹ, ᱪᱤᱠᱟᱹᱛᱤᱧ ᱵᱚᱞᱟ, ᱪᱤᱠᱟᱹᱛᱤᱧ ᱫᱮᱡᱚᱜᱼᱟ, ᱞᱤᱞᱤ ᱵᱤᱪᱷᱤ, ᱥᱚᱱᱟ ᱫᱟᱞᱟᱱ, ᱜᱮᱞᱵᱟᱨ ᱪᱩᱲᱟᱹ᱾ ᱱᱟᱞᱮ ᱵᱚᱭᱦᱟ ᱫᱚ ᱱᱟᱹᱰᱤ ᱞᱮ ᱥᱟᱸᱜᱮᱭᱮᱱᱟ, ᱥᱟᱱᱟᱢ ᱵᱚᱭᱦᱟ ᱫᱚ ᱵᱟᱞᱮ ᱢᱚᱡᱟ, ᱵᱟᱡᱟᱨ ᱫᱟᱞᱟᱱ ᱫᱚ ᱵᱟᱝᱜᱮ ᱵᱮᱥᱟ, ᱱᱚᱣᱟ ᱫᱟᱞᱟᱱ ᱨᱮᱫᱚ ᱵᱚᱸᱜᱟ ᱢᱮᱱᱟᱭ᱾ ᱛᱚ ᱱᱚᱣᱟ ᱥᱮᱨᱮᱧ ᱨᱮ ᱵᱟᱰᱟᱭᱚᱜ ᱠᱟᱱ, ᱵᱟᱰᱟᱭ ᱧᱟᱢᱮᱱᱟ ᱥᱮᱫᱟᱭᱟᱜ ᱜᱮᱞᱵᱟᱨ ᱪᱩᱲᱟᱹ ᱯᱟᱠᱟ ᱫᱟᱞᱟᱱ ᱡᱟᱦᱟᱸ ᱠᱚ ᱵᱟᱹᱜᱤᱭᱟᱫ ᱟᱨ ᱡᱟᱦᱟᱸ ᱠᱚ ᱞᱟᱸᱫᱩᱲ ᱥᱟᱨᱮᱡ ᱞᱮᱱᱟ, ᱚᱱᱟ ᱠᱚᱨᱮ ᱜᱮ ᱮᱴᱟᱜ ᱦᱚᱲ ᱠᱚ ᱵᱚᱸᱜᱟ ᱵᱩᱨᱩ ᱥᱟᱶ ᱛᱮᱠᱚ ᱵᱟᱥᱟ ᱰᱮᱨᱟᱭᱮᱱᱟ᱾ ᱥᱤᱠᱟᱹᱨ ᱫᱤᱥᱚᱢ ᱫᱚ ᱩᱱ ᱚᱠᱛᱚ ᱟᱹᱰᱤᱜᱟᱱ ᱟᱴᱟᱞ ᱜᱟᱰᱟᱞ, ᱟᱹᱨᱩᱴ ᱟᱹᱨᱩᱴ ᱵᱩᱨᱩ ᱟᱨ ᱚᱨᱚᱱ ᱵᱚᱨᱚᱱ ᱵᱤᱨ ᱜᱟᱡᱟᱲ ᱛᱮᱜᱮ ᱯᱮᱨᱮᱡ ᱛᱟᱦᱮᱸ ᱠᱟᱱᱟ᱾ ᱚᱸᱰᱮ ᱠᱚ ᱛᱟᱦᱮᱱ ᱦᱚᱲ ᱦᱚᱯᱚᱱ ᱫᱚ ᱟᱹᱰᱤ ᱜᱮ ᱫᱤᱞᱜᱩᱨᱤᱭᱟᱹ ᱥᱤᱠᱟᱹᱨᱤᱭᱟᱹ ᱦᱚᱸ ᱠᱚ ᱛᱟᱦᱮᱸ ᱠᱟᱱᱟ᱾ ᱢᱤᱫ ᱫᱤᱱ ᱨᱮᱭᱟᱜ ᱠᱟᱛᱷᱟ ᱠᱟᱱᱟ, ᱚᱱᱟ ᱚᱨᱚᱱ ᱵᱚᱨᱚᱱ ᱵᱤᱨ ᱜᱟᱡᱟᱲ ᱦᱚᱨᱛᱮ ᱥᱤᱠᱟᱹᱨ ᱫᱤᱥᱚᱢ ᱨᱤᱱᱤᱡ ᱯᱟᱨᱜᱟᱱᱟ ᱟᱨ ᱯᱟᱨᱜᱟᱱᱟ ᱮᱨᱟ ᱛᱤᱠᱤᱱ ᱫᱚ ᱠᱤᱱ ᱥᱮᱱ ᱯᱟᱨᱚᱢᱚᱜ ᱠᱟᱱ ᱛᱟᱦᱮᱸᱫ᱾ ᱯᱟᱨᱜᱟᱱᱟ ᱮᱨᱟ ᱫᱚ ᱯᱮᱨᱮᱡ ᱦᱚᱲᱢᱚᱭ ᱛᱟᱦᱮᱸ ᱠᱟᱱᱟ᱾ ᱥᱚᱢᱚᱭ ᱥᱮ ᱫᱤᱱ ᱫᱚ ᱥᱮᱴᱮᱨ ᱞᱮᱱ ᱜᱮᱭᱟ᱾ ᱚᱱᱟ ᱛᱮᱜᱮ ᱚᱱᱟ ᱚᱨᱚᱱ ᱵᱚᱨᱚᱱ ᱵᱤᱨ ᱛᱟᱞᱟ ᱨᱮᱜᱮ ᱜᱤᱫᱽᱨᱟᱹ ᱫᱚᱭ ᱟᱬᱜᱚᱭᱮᱱᱟ᱾ ᱥᱤᱠᱟᱹᱨ ᱫᱤᱥᱚᱢ ᱨᱤᱱ ᱦᱚᱲ ᱦᱚᱯᱚᱱ ᱥᱤᱠᱟᱹᱨᱤᱭᱟᱹ ᱠᱚᱠᱚ ᱱᱚᱣᱟ ᱚᱨᱚᱱ ᱵᱚᱨᱚᱱ ᱵᱤᱨ ᱨᱮᱜᱮ ᱠᱚ ᱥᱮᱸᱫᱽᱨᱟᱭᱮᱫ ᱛᱟᱦᱮᱸ ᱠᱟᱱᱟ᱾ ᱪᱟᱸᱫᱚ ᱵᱚᱸᱜᱟᱣᱟᱜ ᱫᱟᱭᱟᱛᱮ ᱩᱱᱠᱩ ᱥᱤᱠᱟᱹᱨᱤᱭᱟᱹ ᱠᱚᱦᱚᱸ ᱩᱱᱠᱤᱱ ᱥᱟᱞᱟᱜ ᱠᱚ ᱥᱮᱱ ᱧᱟᱯᱟᱢᱮᱱᱟ᱾ ᱚᱱᱠᱟᱱ ᱚᱠᱛᱚ ᱩᱱᱠᱩ ᱥᱤᱠᱟᱹᱨᱤᱭᱟᱹ ᱯᱟᱨᱜᱟᱱᱟ ᱠᱚ ᱜᱚᱲᱚᱣᱟᱫᱮ ᱛᱟᱦᱮᱸ ᱠᱟᱱᱟ᱾ ᱟᱨ ᱩᱱᱤ ᱜᱤᱫᱽᱨᱟᱹᱣᱟᱜ ᱵᱩᱠᱟᱹ ᱫᱚ ᱩᱜᱽᱞᱤ ᱥᱟᱨ ᱛᱮᱠᱚ ᱜᱮᱫ ᱞᱮᱫ᱾ ᱱᱤᱛ ᱨᱮᱦᱚᱸ ᱦᱚᱲ ᱦᱚᱯᱚᱱ ᱫᱚ ᱜᱤᱫᱽᱨᱟᱹᱣᱟᱜ ᱜᱤᱫᱽᱨᱟᱹ ᱠᱚᱣᱟᱜ ᱵᱩᱠᱟᱹ ᱫᱚ ᱩᱜᱽᱞᱤ ᱥᱟᱨ ᱛᱮᱠᱚ ᱜᱮᱫᱟ᱾ ᱢᱮᱱᱫᱚ ᱵᱟᱰᱟᱭᱮᱱᱟ, ᱩᱱᱤ ᱟᱬᱜᱚ ᱟᱠᱟᱱ ᱵᱟᱞᱮ ᱜᱤᱫᱽᱨᱟᱹ ᱫᱚᱭ ᱜᱚᱡ ᱜᱮᱭᱟ᱾ ᱚᱱᱟ ᱵᱤᱪᱷᱚᱠ ᱡᱟᱞᱟᱛᱮ ᱩᱱᱤ ᱜᱚᱡ ᱟᱠᱟᱱ ᱵᱟᱞᱮ ᱜᱤᱫᱽᱨᱟᱹ ᱫᱚ ᱛᱮᱞᱠᱩᱯᱤ ᱵᱟᱨᱱᱤ ᱜᱷᱟᱴ ᱨᱮ ᱠᱚ ᱟᱹᱛᱩ ᱜᱚᱫ ᱠᱮᱫᱮᱭᱟ᱾ ᱢᱮᱱᱫᱚ ᱟᱹᱰᱤ ᱦᱟᱦᱟᱲᱟᱜ ᱠᱟᱛᱷᱟ, ᱩᱱᱤ ᱜᱚᱡ ᱟᱠᱟᱱ ᱵᱟᱞᱮ ᱜᱤᱫᱽᱨᱟᱹ ᱫᱚ ᱫᱟᱜ ᱨᱮ ᱟᱹᱛᱩ ᱥᱟᱶ ᱛᱮᱜᱮᱭ ᱡᱤᱣᱤᱫ ᱨᱩᱣᱟᱹᱲᱮᱱᱟ᱾ ᱚᱱᱮ ᱚᱱᱟ ᱫᱟᱢᱳᱫᱚᱨ ᱱᱟᱹᱭ ᱨᱮ ᱜᱚᱡ ᱟᱠᱟᱱ ᱵᱟᱞᱮ ᱜᱤᱫᱽᱨᱟᱹ ᱱᱟᱹᱭ ᱨᱮᱭ ᱛᱩᱯᱩᱭᱮᱱ ᱥᱟᱶ ᱥᱟᱶ ᱛᱮᱜᱮ ᱡᱤᱣᱤ ᱧᱟᱢ ᱨᱩᱣᱟᱹᱲ ᱠᱮᱫ ᱛᱮᱜᱮ ᱛᱩᱯᱩ ᱱᱟᱹᱭ ᱫᱚ᱾ ᱫᱟᱢᱳᱫᱚᱨ ᱱᱟᱹᱭ ᱨᱮ ᱜᱚᱡ ᱟᱠᱟᱱ ᱵᱟᱞᱮ ᱜᱤᱫᱽᱨᱟᱹᱣᱟᱜ ᱫᱟᱜ ᱛᱮ ᱟᱹᱛᱩ ᱥᱟᱶ ᱥᱟᱶ ᱛᱮᱜᱮ ᱡᱤᱣᱤᱫ ᱨᱮᱱᱟᱜ ᱦᱟᱦᱟᱲᱟᱜ ᱠᱟᱛᱷᱟ ᱚᱱᱟ ᱚᱨᱚᱱ ᱵᱚᱨᱚᱱ ᱵᱤᱨ ᱥᱩᱢᱩᱝ ᱫᱚ ᱵᱟᱝ, ᱥᱟᱱᱟᱢ ᱥᱟᱱᱛᱟᱲ ᱵᱤᱨᱟᱹᱫ ᱨᱮ ᱵᱤᱨ ᱨᱮ ᱥᱮᱸᱜᱮᱞ ᱞᱟᱜᱟᱣᱮᱱ ᱞᱮᱠᱟ ᱯᱟᱥᱱᱟᱣ ᱤᱫᱤᱭᱮᱱᱟ᱾ ᱩᱱᱤ ᱜᱤᱫᱽᱨᱟᱹ ᱫᱚ ᱛᱟᱭᱚᱢ ᱛᱮ ᱟᱹᱰᱤ ᱫᱤᱞᱟᱱ, ᱫᱟᱲᱮᱭᱟᱱ, ᱟᱹᱠᱤᱞᱟᱱ, ᱜᱩᱱᱟᱱ, ᱥᱟᱶᱛᱟ ᱥᱩᱥᱟᱹᱨᱟᱱ ᱢᱮᱱᱮᱛ ᱞᱮᱠᱷᱟ ᱧᱟᱢ ᱞᱮᱱᱟ᱾ ᱩᱱᱤᱭᱟᱜ ᱜᱩᱱ ᱟᱨ ᱥᱟᱶᱛᱟ ᱥᱩᱥᱟᱹᱨ ᱠᱟᱹᱢᱤ ᱠᱚ ᱧᱮᱞ ᱠᱟᱛᱮ ᱥᱤᱠᱟᱹᱨ ᱫᱤᱥᱚᱢ ᱨᱮᱱ ᱦᱚᱲ ᱫᱚ ᱥᱤᱠᱟᱹᱨ ᱫᱤᱥᱚᱢ ᱨᱮᱱ ᱯᱟᱨᱜᱟᱱᱟ ᱠᱚᱦᱚᱸ ᱵᱟᱪᱷᱟᱣ ᱞᱮᱫᱮᱭᱟ᱾ ᱥᱟᱱᱟᱢ ᱫᱤᱥᱚᱢ ᱨᱮᱱ ᱦᱚᱲ ᱦᱚᱯᱚᱱ ᱠᱚᱣᱟᱜ ᱢᱚᱱᱮ ᱨᱮ ᱯᱟᱹᱛᱭᱟᱹᱣ ᱡᱟᱱᱟᱢᱮᱱᱟ ᱡᱮ ᱱᱚᱰᱮ ᱜᱚᱡ ᱜᱩᱨ ᱟᱠᱟᱱ ᱦᱚᱲ ᱠᱚᱣᱟᱜ ᱡᱟᱝ ᱵᱟᱦᱟ ᱦᱚᱸ ᱛᱩᱯᱩ ᱞᱮᱠᱷᱟᱱ ᱜᱚᱡ ᱟᱠᱟᱱ ᱦᱚᱲ ᱠᱚᱭ ᱡᱤᱣᱤᱫᱚᱜᱼᱟ᱾ ᱢᱮᱱᱫᱚ ᱡᱟᱝ ᱵᱟᱦᱟ ᱛᱩᱯᱩ ᱞᱟᱹᱜᱤᱫ ᱛᱮ ᱚᱱᱟ ᱛᱩᱯᱩ ᱱᱟᱹᱭ ᱫᱟᱢᱳᱫᱚᱨ ᱜᱷᱟᱴ ᱨᱮ ᱥᱮᱱ ᱞᱮᱱᱠᱷᱟᱱ ᱚᱱᱟ ᱜᱷᱟᱴ ᱨᱮ ᱢᱮᱱᱟᱭ ᱜᱷᱟᱴ ᱯᱟᱨᱜᱟᱱᱟ ᱫᱚ ᱜᱷᱟᱴ ᱠᱤᱨᱤᱧ ᱯᱩᱭᱥᱟᱹ ᱮᱢᱚᱜ ᱛᱮ ᱦᱩᱭᱩᱜᱼᱟ᱾ ᱱᱚᱜᱼᱚᱭ ᱱᱚᱣᱟ ᱛᱮᱞᱠᱩᱯᱤ ᱜᱷᱟᱴ ᱨᱮ ᱡᱟᱝ ᱵᱟᱦᱟ ᱛᱩᱯᱩ ᱟᱨ ᱩᱢ ᱱᱟᱲᱠᱟ ᱡᱚᱦᱚᱡ ᱯᱟᱨᱜᱟᱱᱟ ᱫᱚ ᱩᱱᱠᱩ ᱴᱷᱮᱱ ᱠᱷᱚᱱ ᱜᱷᱟᱴ ᱠᱤᱨᱤᱧ ᱯᱩᱭᱥᱟ ᱦᱟᱛᱟᱣᱮᱫ ᱧᱮᱞ ᱠᱟᱛᱮᱫ ᱜᱮ ᱠᱚᱣᱟᱱᱴᱤᱭᱚᱱ ᱵᱟ ᱪᱟᱱᱟᱠᱟᱹᱭ ᱫᱚ ᱛᱟᱞᱟᱭ ᱠᱟᱹᱢ ᱢᱮᱱᱛᱮ ᱠᱷᱟᱡᱽᱱᱟ ᱴᱮᱠᱥ ᱦᱟᱛᱟᱣ ᱨᱮᱱᱟᱜ ᱠᱟᱛᱷᱟᱭ ᱚᱞ ᱟᱠᱟᱫ ᱟᱸᱡᱚᱢ ᱚᱱᱚᱞ ᱯᱩᱛᱷᱤ ᱚᱨᱛᱷᱚᱥᱟᱥᱛᱨᱚ ᱨᱮ᱾ ᱟᱨ ᱚᱱᱟ ᱛᱮᱜᱮ ᱯᱟᱞᱮᱱ ᱠᱷᱟᱹᱞᱤ ᱥᱩᱨ ᱥᱮᱱᱚᱜ ᱡᱚᱠᱷᱚᱡ ᱯᱮᱲᱟ ᱠᱚᱵᱚᱱ ᱡᱟᱣᱨᱟ ᱠᱚ ᱚᱠᱛᱚ ᱨᱩᱢ ᱰᱟᱠᱟᱣ ᱡᱚᱠᱷᱚᱡ ᱯᱮᱲᱟ ᱠᱚᱫᱚ ᱜᱷᱟᱴ ᱠᱤᱨᱤᱧ ᱯᱚᱭᱥᱟ ᱦᱚᱸᱠᱚ ᱪᱟᱞ ᱛᱚᱨᱟ ᱟᱠᱚᱣᱟ᱾ ᱱᱚᱣᱟ ᱠᱚ ᱚᱞ ᱠᱟᱛᱮᱫ ᱜᱮ ᱥᱟᱹᱨᱤ ᱥᱟᱹᱨᱤ ᱜᱮ ᱵᱷᱟᱨᱚᱛ ᱫᱤᱥᱚᱢ ᱨᱤᱱᱤᱡ ᱨᱟᱡᱽᱟᱹᱨᱤ ᱩᱱᱩᱭᱦᱟᱹᱨᱤ, ᱯᱚᱞᱤᱴᱤᱠᱮᱞ ᱛᱷᱤᱝᱠᱟᱨ, ᱠᱳᱴᱤᱞᱞᱚᱭ ᱪᱟᱱᱚᱠᱠᱚᱭ ᱫᱚᱭ ᱟᱡᱟᱜ ᱧᱩᱛᱩᱢᱟᱱ ᱚᱱᱚᱞ ᱚᱨᱛᱷᱚᱥᱟᱥᱛᱨᱚ ᱨᱮ ᱛᱟᱞᱟᱛᱮᱭ ᱠᱟᱹᱢᱩᱠ ᱢᱮᱱᱛᱮ ᱢᱤᱫ ᱠᱷᱟᱡᱽᱱᱟ ᱴᱮᱠᱥ ᱨᱮᱱᱟᱜ ᱠᱟᱛᱷᱟᱭ ᱚᱞ ᱟᱠᱟᱫᱟ᱾ ᱛᱚ ᱱᱚᱣᱟ ᱛᱟᱦᱮᱸ ᱠᱟᱱᱟ ᱚᱱᱚᱞ, ᱱᱚᱰᱮ ᱜᱮ ᱢᱩᱪᱟᱹᱫ ᱮᱱᱟ᱾ ᱮᱵᱚᱝ ᱱᱚᱜᱼᱚᱭ ᱡᱮ ᱱᱚᱰᱮ ᱵᱚ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱡᱟᱦᱟᱸ ᱪᱤᱛᱟᱹᱨ ᱨᱮᱱᱟᱜ ᱠᱟᱛᱷᱟ ᱫᱟᱢᱳᱫᱚᱨ ᱰᱮᱢ ᱢᱮᱱᱫᱚ ᱯᱟᱧᱪᱮᱛ ᱰᱮᱢ ᱠᱟᱱᱟ᱾ ᱦᱮᱸ, ᱫᱟᱢᱳᱫᱚᱨ ᱵᱷᱮᱞᱤ ᱠᱚᱨᱯᱳᱨᱮᱥᱚᱱ ᱪᱮᱛᱟᱱ ᱨᱮ ᱱᱚᱣᱟ ᱯᱨᱚᱡᱮᱠᱴ ᱫᱚ ᱵᱮᱱᱟᱣ ᱟᱠᱟᱱᱟ᱾ ᱤᱱᱟᱹ ᱯᱚᱨ ᱚᱸᱰᱮ ᱡᱟᱦᱟᱸ ᱪᱤᱛᱟᱹᱨ ᱵᱚᱱ ᱧᱮᱞ ᱫᱟᱲᱮᱭᱟᱜ ᱠᱟᱱᱟ, ᱱᱚᱜᱼᱚᱭ ᱡᱮ ᱚᱱᱠᱟᱱᱟᱜ ᱢᱚᱱᱫᱤᱨ, ᱦᱮᱸ, ᱱᱚᱜᱼᱚᱭ ᱢᱚᱱᱫᱤᱨ ᱪᱩᱲᱟᱹ ᱵᱚᱱ ᱧᱮᱞ ᱫᱟᱲᱮᱭᱟᱜ ᱠᱟᱱᱟ᱾ ᱱᱚᱣᱟ ᱫᱚ ᱪᱮᱫ ᱠᱟᱱᱟ? ᱡᱮ ᱚᱸᱰᱮ ᱡᱟᱦᱟᱸ ᱪᱩᱲᱟᱹ ᱠᱚ ᱛᱟᱦᱮᱸ ᱠᱟᱱᱟ, ᱢᱚᱱᱫᱤᱨ ᱫᱚ ᱥᱟᱱᱛᱟᱲᱟᱜ ᱫᱚ ᱵᱟᱝ ᱠᱟᱱᱟ᱾ ᱛᱚ ᱥᱟᱱᱛᱟᱲ ᱥᱟᱶᱛᱮ ᱡᱟᱦᱟᱸᱭ ᱮᱴᱟᱜ ᱡᱟᱹᱛᱤ ᱨᱮᱱ ᱦᱚᱲ ᱠᱚ ᱛᱟᱦᱮᱸ ᱠᱟᱱᱟ, ᱩᱱᱠᱩᱣᱟᱜ ᱵᱚᱸᱜᱟ ᱵᱩᱨᱩ ᱨᱮ ᱱᱚᱣᱟ ᱢᱚᱱᱫᱤᱨ ᱨᱮᱱᱟᱜ ᱪᱤᱛᱟᱹᱨ ᱫᱚᱠᱚ ᱵᱮᱣᱦᱟᱨᱮᱫ ᱛᱟᱦᱮᱸ ᱥᱮ ᱵᱚᱱ ᱵᱟᱰᱟᱭ ᱫᱟᱲᱮᱭᱟᱜ ᱠᱟᱱᱟ᱾ ᱠᱤᱱᱛᱩ ᱢᱮᱱᱠᱷᱟᱱ ᱱᱚᱰᱮ ᱱᱚᱣᱟ ᱚᱱᱚᱞ ᱛᱟᱞᱟ ᱛᱮᱵᱚᱱ ᱵᱟᱰᱟᱭ ᱧᱟᱢ ᱠᱮᱫᱟ ᱯᱚᱨᱤᱥᱠᱟᱨ ᱡᱮ ᱫᱟᱢᱳᱫᱚᱨ ᱛᱮᱞᱠᱩᱯᱤ ᱱᱟᱹᱭ ᱜᱷᱟᱴ ᱪᱮᱫᱟᱜ ᱵᱚᱱ ᱪᱟᱞᱟᱜᱼᱟ, ᱪᱮᱫᱟᱜ ᱪᱟᱞᱟᱣ ᱞᱟᱹᱠᱛᱤ ᱠᱟᱱᱟ, ᱱᱚᱣᱟ ᱥᱟᱱᱟᱢ ᱠᱚ ᱤᱫᱤ ᱠᱟᱛᱮ᱾ ᱢᱟ ᱮᱱᱠᱷᱟᱱ ᱟᱫᱚ ᱱᱚᱰᱮ ᱜᱮ ᱱᱚᱣᱟ ᱨᱮᱱᱟᱜ ᱵᱷᱤᱰᱤᱭᱳ ᱫᱚ ᱱᱚᱰᱮ ᱜᱮ ᱢᱩᱪᱟᱹᱫᱚᱜ ᱠᱟᱱᱟ᱾